ᱠᱩᱲᱢᱤ ᱢᱟᱦᱟᱛᱚ ᱪᱮᱫᱟᱜ ᱱᱮᱛᱟ ᱠᱚᱣᱟᱜ ᱠᱟᱴᱟ ᱠᱚ ᱟᱹᱨᱩᱵ ᱮᱫᱟ? ᱩᱱᱠᱩ ᱠᱩᱲᱢᱤ ᱢᱟᱦᱟᱛᱚ ᱨᱮ ᱩᱱᱠᱩᱣᱟᱜ ᱠᱩᱲᱤ ᱠᱚ ᱢᱮᱱᱟᱜ ᱠᱚᱣᱟ᱾ ᱟᱹᱫᱤᱵᱟᱹᱥᱤ ᱠᱩᱲᱤ ᱜᱮ ᱫᱤᱠᱩ ᱠᱚᱣᱟᱜ ᱪᱷᱟᱹᱛᱤᱠᱟᱜ ᱡᱟᱸᱜᱟ ᱠᱚ ᱟᱹᱨᱩᱵ ᱮᱫᱟ᱾ ᱢᱟᱦᱟᱛᱚ ᱥᱚᱢᱟᱡᱽ ᱨᱮᱱ ᱠᱩᱲᱤ ᱜᱮ ᱟᱯᱮ ᱢᱟ ᱤᱭᱟᱹ ᱩᱱᱤ ᱟᱵᱚ ᱛᱨᱤ ᱩᱱᱤ ᱠᱟᱴᱟᱭ ᱟᱹᱨᱩᱵ ᱞᱮᱜᱟᱭ, ᱠᱟᱹᱵᱷᱤ ᱜᱮ ᱵᱟᱭ ᱟᱹᱨᱩᱵ ᱛᱟᱭᱟ᱾ ᱢᱟᱞᱟ ᱛᱮ ᱠᱟᱴᱟ ᱟᱹᱨᱩᱵ ᱚᱠᱟ ᱠᱷᱚᱱ ᱮᱱ ᱛᱟᱵᱚᱱᱟ? ᱟᱵᱚᱣᱟᱜ ᱫᱚ ᱵᱟᱯᱞᱟ ᱵᱤᱦᱟᱹ ᱨᱮᱜᱮ ᱠᱟᱴᱟ ᱟᱹᱨᱩᱵᱚᱜ ᱦᱩᱭᱩᱜᱼᱟ᱾ ᱱᱚᱝᱠᱟ ᱨᱤᱥᱛᱟ ᱛᱟᱦᱮᱱ ᱠᱷᱟᱱ ᱚᱱᱠᱟᱱ ᱦᱚᱲ ᱠᱚ ᱟᱹᱨᱩᱵᱚᱜ ᱠᱟᱱᱟ᱾ ᱟᱨ ᱱᱩᱭ ᱫᱚ ᱪᱮᱫ ᱨᱤᱥᱛᱟ ᱦᱮᱱᱟᱜ ᱛᱟᱯᱮᱭᱟ ᱵᱷᱟᱭ? ᱢᱤᱫᱴᱮᱱ ᱡᱷᱟᱲᱠᱷᱚᱸᱰ ᱨᱮᱱᱟᱜ ᱵᱷᱤᱰᱤᱭᱳᱧ ᱟᱹᱜᱩ ᱥᱟᱹᱛ ᱠᱟᱫᱟ ᱟᱵᱚ ᱛᱟᱞᱟᱨᱮ᱾ ᱡᱮ ᱵᱚᱞᱮ ᱱᱤᱭᱟᱹ ᱵᱷᱤᱰᱤᱭᱳ ᱧᱮᱞᱛᱮ ᱟᱹᱰᱤ ᱦᱟᱦᱟᱲᱟ ᱵᱩᱡᱷᱟᱹᱜ ᱠᱟᱱᱟ ᱟᱨ ᱞᱟᱡᱟᱣ ᱦᱚᱸ ᱵᱩᱡᱷᱟᱹᱜ ᱠᱟᱱᱟ᱾ ᱟᱨ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ NH news Bihar. ᱱᱤᱭᱟᱹ ᱵᱷᱤᱰᱤᱭᱳ ᱧᱮᱞ ᱯᱮ ᱱᱟᱥᱮᱭᱟᱜ᱾ डिस्टर्ब कर दे रहा। आप कौन सी कर रहे हैं? हाँ? ᱚᱠᱟᱨᱮ? ᱧᱮᱞ ᱧᱟᱢᱮ ᱠᱟᱱᱟ, ᱱᱩᱭᱟᱜ ᱫᱚ ᱠᱟᱱᱟ ᱧᱩᱛᱩᱢ ᱫᱚ ᱡᱮᱭᱨᱟᱢ ᱢᱟᱦᱟᱛᱚ᱾ ᱡᱮᱭᱨᱟᱢ ᱢᱟᱦᱟᱛᱚ, ᱢᱟ ᱧᱮᱞ ᱢᱮ, ᱠᱚ ᱠᱟᱴᱟ ᱠᱚ ᱟᱹᱨᱩᱵ ᱫᱮᱭᱟ᱾ ᱟᱵᱚ ᱚᱠᱚᱭ, ᱟᱵᱚ ᱥᱟᱱᱛᱷᱟᱞ ᱠᱩᱲᱤ, ᱚᱱᱟ ᱚᱠᱚᱭ ᱠᱚ ᱟᱹᱨᱩᱵ ᱫᱮᱭᱟ? ᱡᱮᱭᱨᱟᱢ ᱢᱟᱦᱟᱛᱚ ᱵᱤᱫᱷᱟᱭᱚᱠ᱾ ᱟᱯᱮ ᱯᱮ ᱧᱮᱞ ᱫᱟᱲᱮᱭᱟᱜ ᱠᱟᱱᱟ᱾ ᱱᱤᱭᱟᱹ ᱵᱷᱤᱰᱤᱭᱳ ᱧᱮᱞᱛᱮ ᱢᱤᱫᱴᱮᱱ ᱠᱩᱞᱤ ᱠᱩᱠᱞᱤ ᱦᱚᱸ ᱨᱟᱠᱟᱵᱚᱜ ᱠᱟᱱᱟ᱾ ᱟᱫᱚ ᱢᱤᱫᱴᱮᱱ ᱟᱯᱮ ᱠᱚᱴᱷᱮᱡ ᱱᱤᱭᱟᱹ ᱥᱟᱣᱟᱞ ᱢᱮᱱᱟᱜᱼᱟ, ᱥᱮ ᱱᱟᱥᱮ ᱠᱩᱠᱞᱤ ᱢᱮᱱᱟᱜᱼᱟ, ᱟᱯᱮ ᱚᱱᱟ ᱠᱚᱢᱮᱱᱴ ᱛᱟᱞᱟᱛᱮ ᱱᱟᱥᱮ ᱞᱟᱹᱭ ᱛᱟᱵᱚᱱ ᱯᱮ, ᱡᱮ ᱵᱚᱞᱮ ᱟᱵᱚ ᱟᱹᱫᱤᱵᱟᱹᱥᱤ ᱠᱩᱲᱤ ᱜᱮ, ᱟᱹᱫᱤᱵᱟᱹᱥᱤ ᱥᱟᱱᱛᱷᱟᱞ ᱠᱩᱲᱤ ᱜᱮ ᱪᱮᱫᱟᱜ ᱠᱚ ᱤᱭᱩᱡᱮᱫ ᱠᱚᱣᱟ ᱡᱟᱦᱟᱱᱟᱜ ᱨᱮᱜᱮ, ᱮᱱᱮᱡ ᱨᱮᱦᱚᱸ ᱥᱮ ᱦᱮᱸ ᱮᱱᱠᱟ ᱯᱮ ᱧᱮᱞ ᱧᱟᱢ ᱵᱚᱞᱮ ᱱᱩᱠᱩ ᱱᱮᱛᱟ ᱠᱚᱣᱟᱜ ᱡᱟᱸᱜᱟ ᱟᱹᱨᱩᱵ᱾ ᱱᱤᱭᱟᱹ ᱡᱟᱸᱜᱟ ᱟᱹᱨᱩᱵ ᱫᱚ ᱚᱠᱟ ᱴᱷᱮᱡ ᱥᱟᱡᱟᱜ ᱠᱟᱱ ᱛᱟᱵᱚᱱᱟ? ᱟᱵᱚ ᱫᱚ ᱡᱮ ᱵᱟᱯᱞᱟ ᱵᱤᱦᱟᱹ ᱨᱮ, ᱭᱟ ᱛᱮᱭᱟᱝ ᱥᱟᱹᱜᱟᱹᱭ ᱨᱮ, ᱭᱟ ᱠᱩᱢᱟᱹᱝ ᱚᱱᱠᱟᱱᱟᱜ ᱡᱟᱦᱟᱱᱟᱜ ᱠᱩᱢᱟᱹᱝ ᱠᱟᱴᱟ ᱟᱹᱨᱩᱵᱮᱢ, ᱚᱱᱠᱟᱱᱟᱜ ᱠᱟᱛᱷᱟ ᱦᱚᱸ ᱦᱩᱭᱩᱜ ᱠᱟᱱᱟ᱾ ᱞᱮᱠᱤᱱ ᱱᱩᱭ ᱫᱚ ᱪᱤᱞᱤ ᱦᱩᱭᱱᱟ? ᱱᱩᱭ ᱫᱚ ᱡᱮᱭᱨᱟᱢ ᱢᱟᱦᱟᱛᱚ ᱪᱤᱞᱤ ᱠᱟᱱᱟᱭ? ᱢᱤᱫᱴᱮᱱ ᱱᱮᱛᱟ ᱠᱟᱱᱟᱭ᱾ ᱱᱮᱛᱟ ᱱᱩᱭ ᱠᱟᱴᱟᱢ ᱟᱹᱨᱩᱵᱮᱭᱟ, ᱪᱮᱫ ᱞᱮᱠᱟᱢ ᱥᱚᱢᱢᱟᱱ ᱫᱮᱭᱟ? ᱟᱯᱮ ᱞᱟᱹᱭ ᱛᱟᱵᱚᱱ ᱯᱮ᱾ ᱟᱨ ᱱᱤᱭᱟᱹ ᱛᱤᱱᱟᱹᱜ ᱥᱚᱢᱟᱡᱽᱫᱟᱨᱤ ᱠᱟᱱᱟ ᱡᱮ ᱵᱚᱞᱮ ᱟᱢ ᱢᱤᱫᱴᱮᱱ ᱱᱮᱛᱟ ᱡᱟᱸᱜᱟᱢ ᱟᱹᱨᱩᱵ ᱫᱮᱭᱟ? ᱥᱟᱡᱟᱜ ᱠᱟᱱᱟ? ᱵᱟᱝ ᱥᱟᱡᱟᱜ ᱠᱟᱱᱟ᱾ ᱞᱮᱠᱤᱱ ᱮᱠᱡᱟᱢᱯᱚᱞ, ᱢᱤᱫᱴᱮᱱ ᱟᱨᱦᱚᱸ ᱥᱟᱣᱟᱞ ᱨᱟᱠᱟᱵᱚᱜ ᱠᱟᱱᱟ᱾ ᱟᱵᱚᱨᱮᱱ ᱡᱷᱟᱲᱠᱷᱚᱸᱰ ᱨᱮ ᱢᱮᱱᱟᱜ ᱠᱚᱣᱟ, ᱦᱮᱢᱚᱱᱛ ᱥᱚᱨᱮᱱ ᱢᱩᱠᱷᱭᱚᱢᱚᱱᱛᱨᱤ ᱢᱮᱱᱟᱭᱟ, ᱟᱨ ᱱᱤᱭᱟᱹ ᱵᱤᱡᱮᱯᱤ ᱠᱷᱚᱱ ᱱᱤᱭᱟᱹ ᱵᱟᱵᱩᱞᱟᱞ ᱢᱟᱨᱟᱱᱰᱤ ᱢᱮᱱᱟᱭᱟ, ᱥᱮ ᱟᱨᱦᱚᱸ ᱩᱱᱠᱩ ᱥᱟᱝᱥᱚᱫ ᱠᱚ ᱢᱮᱱᱟᱜ ᱠᱚᱣᱟ, ᱵᱤᱫᱷᱟᱭᱚᱠ ᱠᱚ ᱢᱮᱱᱟᱜ ᱠᱚᱣᱟ, ᱱᱩᱠᱩ ᱠᱚ ᱡᱮ ᱢᱟᱦᱛᱚ ᱥᱚᱢᱟᱡᱽ ᱨᱮᱱ ᱠᱩᱲᱤ ᱠᱚ ᱪᱮᱫᱟᱜ ᱩᱱᱠᱩ ᱦᱮᱢᱚᱱᱛ ᱥᱚᱨᱮᱱ ᱠᱚ ᱠᱟᱴᱟ ᱠᱚ ᱟᱹᱨᱩᱵ ᱯᱮ ᱧᱮᱞ ᱠᱟᱫᱮᱭᱟ, ᱵᱟᱵᱩᱞᱟᱞ ᱢᱟᱨᱟᱱᱰᱤ ᱠᱟᱴᱟ ᱟᱹᱨᱩᱵ ᱯᱮ ᱧᱮᱞ ᱠᱟᱫ ᱠᱚᱣᱟ ᱩᱱᱠᱩ ᱥᱚᱢᱟᱡᱽ ᱨᱮᱱ ᱠᱩᱲᱤ? ᱵᱟᱝ, ᱟᱵᱚ ᱟᱹᱫᱤᱵᱟᱹᱥᱤ ᱥᱚᱢᱟᱡᱽ ᱛᱟᱞᱟ ᱨᱮᱱ ᱠᱩᱲᱤ ᱜᱮ ᱪᱮᱫᱟᱜ ᱠᱚ ᱠᱟᱴᱟ ᱠᱚ ᱟᱹᱨᱩᱵ ᱮᱫ ᱠᱚᱣᱟ, ᱚᱱᱟ ᱦᱚᱸ ᱫᱤᱠᱩ ᱪᱷᱟᱹᱛᱤᱠ ᱱᱮᱛᱟ? ᱟᱹᱰᱤ ᱦᱟᱦᱟᱲᱟ ᱵᱩᱡᱷᱟᱹᱜ ᱠᱟᱱᱟ, ᱟᱹᱰᱤ ᱱᱤᱭᱟᱹ ᱵᱷᱤᱰᱤᱭᱳ ᱧᱮᱞᱛᱮ ᱟᱹᱰᱤ ᱟᱥᱠᱮᱛ ᱦᱚᱸ ᱵᱩᱡᱷᱟᱹᱜ ᱠᱟᱱᱟ᱾ ᱵᱟᱝ ᱫᱚ ᱱᱩᱠᱩ ᱠᱚᱣᱟᱜ ᱦᱟᱛᱟᱝ ᱨᱮ ᱦᱟᱛᱟᱝ ᱢᱮᱱᱟᱜ ᱥᱮ ᱵᱟᱹᱱᱩᱜᱼᱟ, ᱥᱮ ᱵᱩᱫᱽᱫᱷᱤ ᱢᱮᱱᱟᱜ ᱥᱮ ᱵᱟᱹᱱᱩᱜᱼᱟ᱾ ᱞᱟᱦᱟ ᱛᱮᱦᱚᱸ ᱟᱵᱚ ᱢᱤᱫᱴᱮᱱ ᱜᱳᱞᱟᱢ ᱵᱚᱱ ᱛᱟᱦᱮᱸ ᱠᱟᱱᱟ, ᱱᱤᱛ ᱦᱚᱸ ᱜᱳᱞᱟᱢ ᱨᱮ ᱦᱮᱱᱟᱜ ᱵᱚᱱᱟ᱾ ᱪᱮᱫ ᱵᱚᱱ ᱥᱟᱵᱤᱛ ᱮᱫᱟ ᱵᱚᱞᱮ ᱟᱵᱚ ᱱᱮᱛᱟ ᱠᱚᱣᱟᱜ ᱠᱟᱴᱟ ᱡᱚᱴᱮᱫ ᱥᱮ ᱩᱱᱠᱩ ᱱᱮᱛᱟ ᱠᱚᱣᱟᱜ ᱠᱟᱴᱟ ᱟᱹᱨᱩᱵ ᱥᱟᱡᱟᱜ ᱠᱟᱱᱟ? ᱟᱨ ᱟᱞᱮ ᱨᱚᱲ ᱠᱷᱟᱡ ᱦᱟᱸᱜ ᱠᱩᱪᱷᱩ ᱟᱥᱠᱮᱛ ᱯᱮ ᱵᱩᱡᱷᱟᱹᱣᱟ᱾ ᱢᱟ ᱧᱮᱞ ᱢᱮ, ᱟᱹᱫᱤᱵᱟᱹᱥᱤ ᱠᱩᱲᱤ ᱜᱮ ᱡᱟ ᱠᱚ ᱥᱟᱢᱤᱞᱚᱜ ᱠᱟᱱᱟ᱾ ᱠᱩᱲᱢᱤ ᱢᱟᱦᱟᱛᱚ ᱪᱮᱫᱟᱜ ᱱᱮᱛᱟ ᱠᱚᱣᱟᱜ ᱠᱟᱴᱟ ᱠᱚ ᱟᱹᱨᱩᱵ ᱮᱫᱟ? ᱩᱱᱠᱩ ᱠᱩᱲᱢᱤ ᱢᱟᱦᱟᱛᱚ ᱨᱮᱱ ᱩᱱᱠᱩᱣᱟᱜ ᱠᱩᱲᱤ ᱠᱚ ᱢᱮᱱᱟᱜ ᱠᱚᱣᱟ, ᱥᱮ ᱩᱱᱠᱩ ᱨᱮᱱ ᱵᱟᱹᱦᱩ ᱠᱩᱲᱤ ᱠᱚ ᱢᱮᱱᱟᱜ ᱠᱚᱣᱟ, ᱩᱱᱠᱩ ᱪᱮᱫᱟᱜ ᱱᱮᱛᱟ ᱠᱚᱣᱟᱜ ᱠᱟᱴᱟ ᱵᱟᱠᱚ ᱟᱹᱨᱩᱵ ᱮᱫᱟ? ᱪᱮᱫᱟᱜ ᱟᱵᱚ ᱟᱹᱫᱤᱵᱟᱹᱥᱤ ᱠᱩᱲᱤ ᱜᱮ ᱫᱤᱠᱩ ᱠᱚᱣᱟᱜ ᱪᱷᱟᱹᱛᱤᱠᱟᱜ ᱡᱟᱸᱜᱟ ᱠᱚ ᱟᱹᱨᱩᱵ ᱮᱫᱟ? ᱟᱹᱰᱤ ᱜᱩᱱᱟᱹᱱᱟᱜ ᱠᱟᱛᱷᱟ ᱠᱟᱱᱟ ᱟᱨ ᱟᱹᱰᱤ ᱞᱟᱡᱟᱣᱟᱜ ᱠᱟᱛᱷᱟ ᱦᱚᱸ ᱠᱟᱱᱟ᱾ ᱱᱤᱭᱟᱹ ᱠᱚ ᱠᱟᱛᱷᱟ ᱟᱵᱚ ᱥᱟᱱᱛᱟᱞ ᱡᱟᱹᱛᱤ ᱦᱚᱲ ᱫᱚᱢ ᱵᱩᱡᱷᱟᱹᱣ ᱥᱮᱢ ᱵᱩᱡᱷᱟᱹᱣᱟ, ᱟᱭᱢᱟ ᱞᱮᱠᱟᱱ ᱚᱞ ᱯᱟᱲᱦᱟᱣ ᱦᱮᱱᱟᱜ ᱠᱚᱣᱟ, ᱵᱟᱹᱲᱦᱤᱭᱟᱹ ᱵᱟᱹᱲᱦᱤᱭᱟᱹ ᱰᱤᱜᱽᱨᱤ ᱦᱟᱥᱤᱞ ᱦᱮᱱᱟᱜ ᱠᱚᱣᱟ, ᱞᱮᱠᱤᱱ ᱱᱩᱠᱩ ᱠᱚᱜᱮ ᱪᱮᱫ ᱞᱮᱠᱟ ᱠᱚ ᱠᱟᱹᱢᱤᱭᱮᱫᱟ ᱟᱵᱚ ᱥᱚᱢᱟᱡᱽ ᱛᱟᱞᱟᱨᱮ? ᱢᱟ ᱩᱱᱠᱩ ᱢᱟᱦᱟᱛᱚ ᱥᱚᱢᱟᱡᱽ ᱨᱮᱱ ᱠᱩᱲᱤ ᱜᱮ ᱟᱯᱮ, ᱢᱟ ᱩᱱᱤ ᱟᱵᱚ ᱥᱚᱢᱟᱡᱽ ᱛᱟᱞᱟᱨᱮ ᱢᱤᱫᱴᱮᱱ ᱩᱱᱤ ᱡᱷᱟᱲᱠᱷᱚᱸᱰ ᱨᱮ ᱢᱮᱱᱟᱭᱟ ᱢᱩᱠᱷᱭᱚᱢᱚᱱᱛᱨᱤ, ᱩᱱᱤ ᱠᱟᱴᱟᱭ ᱟᱹᱨᱩᱵ ᱞᱮᱜᱟᱭ, ᱠᱟᱹᱵᱷᱤ ᱜᱮ ᱵᱟᱭ ᱟᱹᱨᱩᱵ ᱛᱟᱭᱟ᱾ ᱢᱟᱞᱟ ᱛᱮ ᱥᱚᱦᱟᱜ ᱟᱫᱮᱭᱟ, ᱚᱱᱟ ᱴᱷᱤᱠᱚᱜᱼᱟ, ᱞᱮᱠᱤᱱ ᱠᱟᱴᱟ ᱫᱚ ᱵᱟᱭ ᱡᱚᱴᱮᱫ ᱛᱟᱭᱟ᱾ ᱟᱢᱟᱜ ᱡᱮᱱᱚ ᱩᱱᱤ ᱪᱮᱫ ᱠᱟᱱᱟ, ᱰᱩᱝᱨᱤ, ᱱᱩᱭ ᱢᱟᱦᱟᱛᱚ ᱢᱤᱫᱴᱮᱱ ᱵᱤᱫᱷᱟᱭᱚᱠ ᱠᱟᱱᱟᱭ, ᱩᱱᱤ ᱵᱤᱫᱷᱟᱭᱚᱠ ᱠᱟᱴᱟ ᱠᱚ ᱟᱹᱨᱩᱵ ᱮ ᱛᱟᱭᱟ ᱟᱹᱰᱤ ᱫᱷᱩᱢᱫᱷᱟᱢ ᱛᱮ, ᱟᱹᱰᱤ ᱨᱟᱹᱥᱠᱟᱹ ᱛᱮ, ᱚᱱᱟ ᱵᱷᱤᱰᱤᱭᱳ ᱠᱮ ᱥᱟᱛᱷ ᱯᱮ ᱧᱮᱞ ᱫᱟᱲᱮᱭᱟᱜ ᱠᱟᱱᱟ᱾ ᱚᱱᱟᱛᱮ ᱟᱵᱚ ᱥᱟᱱᱛᱟᱞ ᱥᱚᱢᱟᱡᱽ ᱨᱮᱱ ᱠᱩᱲᱤ ᱠᱚ ᱚᱠᱟ ᱫᱚ ᱱᱟᱦᱟᱪᱟᱨ ᱦᱚᱪᱚᱜ ᱠᱟᱱᱟ ᱠᱚ, ᱟᱨ ᱟᱵᱚ ᱥᱚᱢᱟᱡᱽ ᱛᱟᱞᱟ ᱨᱮᱜᱮ ᱟᱹᱰᱤ ᱱᱟᱦᱟᱪᱟᱨ ᱦᱚᱪᱚᱜ ᱠᱟᱱᱟ ᱟᱹᱫᱤᱵᱟᱹᱥᱤ ᱠᱩᱲᱤ ᱜᱮ᱾ ᱟᱫᱚ ᱵᱚᱱ ᱢᱮᱱᱟ, ᱦᱮᱸ, ᱟᱹᱫᱤᱵᱟᱹᱥᱤ ᱠᱩᱲᱤ ᱠᱚ ᱱᱟᱦᱟᱪᱟᱨ ᱦᱚᱪᱚᱜ ᱠᱟᱱᱟ᱾ ᱟᱫᱚ ᱠᱟᱨᱛᱩᱛ ᱟᱢᱟᱜ ᱚᱱᱠᱟᱱ ᱜᱮ ᱢᱮᱱᱟᱜ ᱛᱟᱢᱟ, ᱫᱚ ᱵᱟᱭ ᱱᱟᱦᱟᱪᱟᱨ ᱦᱚᱪᱚᱜᱼᱟ ᱠᱩᱲᱤ ᱠᱚᱫᱚ᱾ ᱡᱟᱭᱜᱟ ᱨᱮ ᱡᱷᱟᱲᱠᱷᱚᱸᱰ ᱨᱮᱯᱮ ᱧᱮᱞᱟ, ᱛᱤᱱᱟᱹᱜ ᱟᱭᱢᱟ ᱞᱮᱠᱟᱱ ᱱᱟᱦᱟᱪᱟᱨ ᱦᱩᱭᱩᱜᱼᱟ ᱠᱩᱲᱤ ᱥᱟᱶᱛᱮ᱾ ᱞᱮᱠᱤᱱ ᱟᱵᱚ ᱪᱤᱨᱜᱟᱹᱞᱚᱜ ᱫᱚᱨᱠᱟᱨ ᱠᱟᱱ ᱛᱟᱵᱚᱱᱟ, ᱵᱩᱡᱷᱟᱹᱣ ᱫᱚᱨᱠᱟᱨ ᱠᱟᱱ ᱛᱟᱵᱚᱱᱟ᱾ ᱚᱠᱚᱭ ᱠᱟᱴᱟ ᱟᱹᱨᱩᱵ ᱠᱚᱣᱟ, ᱚᱠᱚᱭ ᱵᱟᱝ ᱟᱹᱨᱩᱵ ᱠᱚᱣᱟ, ᱱᱤᱭᱟᱹ ᱦᱚᱸ ᱵᱩᱡᱷᱟᱹᱣ ᱫᱚᱨᱠᱟᱨ ᱠᱟᱱ ᱛᱟᱵᱚᱱᱟ᱾ ᱟᱨ ᱠᱟᱴᱟ ᱟᱹᱨᱩᱵ ᱚᱠᱟ ᱠᱷᱚᱱ ᱮᱱ ᱛᱟᱵᱚᱱᱟ? ᱟᱵᱚᱣᱟᱜ ᱫᱚ ᱵᱟᱯᱞᱟ ᱵᱤᱦᱟᱹ ᱨᱮᱜᱮ ᱠᱟᱴᱟ ᱟᱹᱨᱩᱵᱚᱜ ᱦᱩᱭᱩᱜᱼᱟ, ᱡᱮ ᱚᱱᱟ ᱵᱟᱯᱞᱟ ᱵᱟᱫ ᱜᱮ ᱡᱟ ᱠᱟᱴᱟ ᱟᱹᱨᱩᱵᱚᱜ ᱠᱟᱱᱟ ᱠᱚ, ᱥᱮ ᱦᱤᱞᱤᱭᱟ ᱥᱟᱹᱜᱟᱹᱭᱟ ᱚᱱᱠᱟᱱᱟᱜ ᱠᱚ ᱟᱹᱨᱩᱵᱚᱜ ᱠᱟᱱᱟ, ᱥᱮ ᱟᱡ ᱛᱮᱭᱟᱝ ᱦᱩᱭᱱᱟ, ᱚᱱᱠᱟᱱᱟᱜ ᱠᱚ ᱟᱹᱨᱩᱵᱚᱜ ᱠᱟᱱᱟ, ᱥᱮ ᱠᱩᱢᱟᱹᱝ, ᱚᱱᱠᱟ ᱨᱤᱥᱛᱟ ᱛᱟᱦᱮᱱ ᱠᱟᱱᱟ, ᱚᱱᱠᱟᱱ ᱦᱚᱲ ᱠᱚ ᱟᱹᱨᱩᱵᱚᱜ ᱠᱟᱱᱟ᱾ ᱟᱨ ᱱᱩᱭ ᱫᱚ ᱪᱮᱫ ᱨᱤᱥᱛᱟ ᱦᱮᱱᱟᱜ ᱛᱟᱯᱮᱭᱟ ᱵᱷᱟᱭ? ᱥᱮ ᱚᱠᱟᱴᱟᱜ ᱯᱮ ᱩᱱᱤ ᱠᱚ ᱡᱮᱨᱟᱢ ᱢᱟᱦᱟᱛᱚ ᱵᱟᱯᱞᱟᱭ ᱫᱮᱭᱟ ᱯᱮ? ᱟᱭᱢᱟ ᱞᱮᱠᱟᱱᱟᱜ ᱥᱟᱣᱟᱞ ᱛᱩᱫᱩᱜ ᱠᱟᱱᱟ, ᱞᱟᱹᱜᱤᱫ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱱᱩᱠᱩ ᱠᱚ ᱠᱟᱹᱢᱤ ᱠᱮᱫ, ᱱᱩᱠᱩ ᱠᱩᱲᱤ ᱠᱚ ᱥᱮ ᱩᱱᱠᱩ ᱟᱛᱳ ᱨᱮᱱ ᱦᱚᱲ ᱦᱚᱸ, ᱦᱮᱸ, ᱥᱟᱹᱦᱤ ᱠᱚ ᱠᱟᱹᱢᱤ ᱞᱮᱫᱟ ᱥᱮ ᱜᱟᱞᱟᱛ, ᱚᱱᱟ ᱦᱚᱸ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱞᱮᱠᱤᱱ ᱤᱧᱟᱹᱜ ᱥᱟᱣᱟᱞ ᱨᱟᱠᱟᱵᱚᱜ ᱠᱟᱱ ᱠᱷᱟᱱ, ᱟᱭᱢᱟ ᱞᱮᱠᱟᱱ ᱥᱟᱣᱟᱞ ᱨᱟᱠᱟᱵᱚᱜ ᱠᱟᱱ ᱜᱮᱭᱟ᱾ ᱞᱮᱠᱤᱱ ᱟᱯᱮ ᱠᱚᱢᱮᱱᱴ ᱠᱟᱛᱮ ᱞᱟᱹᱭ ᱯᱮ, ᱥᱟᱹᱦᱤ ᱟᱨ ᱜᱟᱞᱟᱛ ᱨᱮᱱᱟᱜ᱾ ᱢᱟ ᱛᱚᱵᱮ ᱧᱟᱯᱟᱢ ᱮᱴᱟᱜ ᱵᱷᱤᱰᱤᱭᱳ, ᱥᱟᱱᱟᱢ ᱠᱚ ᱥᱟᱹᱜᱩᱱ ᱡᱚᱦᱟᱨ᱾